ᱵᱟᱹᱫᱽ ᱵᱟᱹᱭᱦᱟᱹᱲ ᱨᱮᱵᱚᱱ ᱠᱟᱹᱢᱤᱭᱟ, ᱜᱚᱰᱟ ᱜᱟᱡᱟᱲ ᱠᱚᱜᱼᱟ, ᱵᱤᱧ ᱠᱚ ᱠᱤᱫᱤᱧ ᱠᱚ ᱥᱟᱸᱜᱮ ᱠᱚᱜᱼᱟ᱾ ᱚᱱᱟᱛᱮ ᱵᱟᱠᱷᱮᱬ ᱦᱚᱸ ᱚᱱᱟᱜᱮ ᱵᱷᱮᱜᱟᱨ ᱛᱟᱦᱮᱸ ᱠᱟᱱᱟ᱾ ᱜᱚᱸᱥᱟᱭ ᱡᱩᱨᱜᱤ ᱫᱟᱜ ᱡᱩᱲᱤ ᱫᱟᱜ ᱜᱚᱜ ᱟᱹᱜᱩ ᱯᱷᱟᱹᱨᱭᱟᱹ ᱟᱹᱜᱩ ᱠᱟᱜ ᱢᱮ, ᱵᱤᱧ ᱠᱚ ᱠᱤᱫᱤᱧ ᱠᱚ ᱦᱟᱹᱨᱩᱵ ᱠᱟᱠᱚ ᱢᱟ᱾ ᱟᱵᱚ ᱦᱟᱯᱲᱟᱢ ᱠᱚᱫᱚ ᱪᱟᱸᱫᱚ ᱯᱤᱪᱷᱤ ᱵᱚᱸᱜᱟ, ᱵᱚᱸᱜᱟ ᱵᱟᱠᱷᱮᱬ ᱦᱚᱸ ᱵᱷᱮᱜᱟᱨᱟ᱾ ᱚᱱᱟ ᱵᱟᱫᱽ ᱨᱮ ᱠᱟᱨᱟᱢ ᱜᱚᱸᱥᱟᱭ, ᱱᱚᱣᱟ ᱫᱚ ᱫᱷᱚᱱ ᱟᱨᱡᱟᱣ ᱨᱮᱭᱟᱜ᱾ ᱡᱟᱦᱟᱸ ᱟᱹᱛᱩ ᱡᱩᱫᱤ ᱠᱟᱨᱟᱢ ᱜᱚᱢᱟ ᱡᱚᱦᱚᱜ ᱠᱟᱨᱟᱢ ᱜᱚᱸᱥᱟᱭ ᱮᱱᱮᱡ ᱮᱢ ᱪᱟᱞᱟᱣ ᱠᱚᱜᱼᱟ, ᱦᱤᱡᱩᱜ ᱡᱚᱦᱚᱜ ᱦᱟᱱᱟ ᱥᱤᱢᱟᱹ ᱨᱮᱭᱟᱜ ᱜᱟᱹᱪᱷᱤ ᱱᱤᱡᱮᱨ ᱥᱤᱢᱟᱹ ᱨᱮᱠᱚ ᱞᱮᱵᱫᱟ ᱦᱚᱴᱚ ᱠᱟᱜᱼᱟ, ᱡᱮ ᱫᱷᱚᱱ ᱥᱟᱦᱟᱨᱚᱜ ᱢᱟ ᱢᱮᱱᱛᱮ᱾ ᱚᱱᱟ ᱵᱟᱫᱽ ᱨᱮᱫᱚ ᱟᱵᱚ ᱥᱚᱦᱨᱟᱭᱚᱜᱼᱟ ᱵᱚᱱ, ᱜᱚᱴ ᱵᱚᱸᱜᱟᱭᱟ᱾ ᱟᱨ ᱜᱚᱴ ᱵᱚᱸᱜᱟ ᱫᱚ ᱚᱱᱟ ᱪᱤᱛᱩᱝ ᱨᱮ ᱟᱵᱚ ᱜᱟᱹᱭ ᱠᱟᱰᱟ ᱢᱤᱦᱩ ᱢᱮᱨᱚᱢ ᱵᱚᱱ ᱛᱟᱲᱟᱢ ᱯᱟᱨᱚᱢ ᱦᱚᱪᱚ ᱠᱚᱣᱟ᱾ ᱡᱟᱦᱟᱸᱭ ᱪᱟᱥ ᱨᱮ ᱢᱤᱫ ᱫᱤᱱ ᱦᱤᱞᱳᱜ ᱠᱟᱹᱢᱤ ᱠᱚ ᱜᱚᱲᱚᱣᱟᱫ ᱵᱚᱱ ᱛᱟᱦᱮᱸᱫ ᱢᱤᱫ ᱛᱮᱵᱚ᱾ ᱚᱱᱟᱛᱮ ᱚᱲᱟᱜ ᱫᱩᱣᱟᱹᱨ ᱦᱚᱸ ᱥᱟᱯᱷᱟ ᱥᱩᱛᱨᱟᱹ ᱛᱟᱦᱮᱱᱟ, ᱜᱚᱲᱟ ᱨᱮᱦᱚᱸ ᱮᱱ ᱦᱤᱞᱳᱜ ᱫᱚ ᱫᱟᱹᱦᱤ ᱢᱤᱞᱤ ᱛᱟᱦᱮᱱᱟ, ᱟᱨ ᱵᱚᱱ ᱪᱩᱢᱟᱹᱲᱟ ᱠᱟᱛᱮ ᱵᱚᱱ ᱮᱱᱮᱡ ᱥᱮᱨᱮᱧᱟ᱾ ᱱᱚᱜᱼᱚᱭ ᱛᱚ ᱟᱵᱚᱣᱟᱜ ᱥᱟᱶᱛᱟ ᱨᱮᱭᱟᱜ ᱟᱹᱨᱤᱪᱟᱹᱞᱤ, ᱱᱚᱣᱟ ᱜᱮ ᱟᱵᱚᱣᱟᱜ ᱩᱯᱨᱩᱢ᱾ ᱪᱟᱦᱮ ᱵᱟᱵᱟ ᱛᱤᱞᱠᱟᱹ ᱢᱟᱹᱡᱷᱤ ᱞᱟᱹᱲᱦᱟᱹᱭ ᱞᱮᱫ, ᱪᱟᱦᱮ ᱵᱤᱨ ᱥᱤᱫᱩ ᱠᱟᱹᱱᱦᱩ, ᱪᱟᱸᱫᱽ ᱵᱷᱟᱭᱨᱳ ᱯᱷᱩᱞᱳ ᱡᱷᱟᱱᱳ, ᱪᱟᱦᱮ ᱵᱤᱨᱥᱟ ᱢᱩᱱᱰᱟ, ᱪᱟᱦᱮ ᱯᱚᱴᱚ ᱦᱚ, ᱪᱟᱦᱮ ᱵᱩᱫᱷᱩ ᱵᱷᱚᱜᱚᱛ, ᱡᱚᱛᱚ ᱜᱮ ᱡᱚᱞ ᱡᱚᱝᱜᱚᱞ ᱡᱚᱢᱤᱱ ᱨᱮᱭᱟᱜ ᱠᱟᱛᱷᱟ ᱠᱟᱛᱮ ᱠᱚ ᱞᱟᱹᱲᱦᱟᱹᱭ ᱞᱮᱫᱟ᱾ ᱢᱮᱱᱠᱷᱟᱱ ᱟᱵᱚᱣᱟᱜ ᱥᱟᱭ ᱥᱟᱭ ᱵᱚᱪᱷᱚᱨ ᱞᱟᱦᱟ ᱱᱚᱣᱟ ᱫᱷᱟᱹᱨᱛᱤ ᱨᱮᱜᱮ ᱥᱟᱨ ᱠᱚ ᱛᱮᱨᱮᱝ ᱦᱚᱴᱚ ᱟᱠᱟᱫ᱾ ᱱᱚᱣᱟ ᱟᱵᱚ ᱡᱟᱦᱟᱸ ᱞᱟᱹᱭ ᱠᱮᱜᱼᱟ ᱞᱤᱧ ᱵᱚᱸᱜᱟ ᱵᱩᱨᱩ ᱨᱮᱭᱟᱜ ᱠᱷᱟᱴᱚ ᱢᱟᱪᱷᱟᱛᱮ, ᱱᱚᱣᱟ ᱵᱟᱧᱪᱟᱣ ᱞᱟᱹᱜᱤᱫ ᱜᱮ ᱚᱛ ᱢᱟᱫ ᱛᱩᱨ ᱦᱟᱥᱟ ᱵᱟᱧᱪᱟᱣ ᱠᱷᱟᱹᱛᱤᱨ ᱛᱮᱜᱮ ᱱᱚᱣᱟ ᱵᱟᱧᱪᱟᱣ ᱞᱟᱹᱜᱤᱫ ᱜᱮ ᱠᱟᱹᱱᱩᱱ ᱦᱚᱸᱠᱚ ᱵᱮᱱᱟᱣ ᱦᱚᱴᱚ ᱟᱠᱟᱫᱼᱟ, ᱡᱮ ᱱᱚᱰᱮᱱᱟᱜ ᱟᱹᱫᱤᱵᱟᱹᱥᱤ ᱠᱚᱣᱟᱜ ᱚᱛ ᱦᱟᱥᱟ, ᱪᱤᱞᱤ ᱦᱚᱸ ᱵᱟᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱟᱵᱚ ᱫᱚ ᱵᱟᱵᱟ ᱛᱤᱞᱠᱟᱹ ᱢᱟᱹᱡᱷᱤ 300-400 ᱥᱟᱞ ᱞᱟᱦᱟ ᱠᱷᱚᱱᱟᱜ ᱠᱚ ᱞᱟᱲᱦᱟᱹᱭ ᱟᱠᱟᱱᱟ᱾ ᱠᱷᱮᱨᱣᱟᱲ ᱵᱤᱨ ᱦᱚᱸ ᱚᱱᱟᱜᱮ, ᱪᱟᱹᱭᱜᱟᱲ, ᱪᱟᱢᱯᱟᱜᱟᱲ, ᱵᱟᱫᱚᱞᱟ, ᱠᱚᱭᱞᱟ, ᱚᱸᱰᱮ ᱠᱷᱚᱱᱟᱜ ᱧᱤᱨ ᱧᱤᱨ ᱛᱮ ᱱᱚᱣᱟ ᱫᱤᱥᱚᱢ ᱨᱮᱵᱚᱱ ᱛᱟᱹᱯᱩ ᱟᱠᱟᱱᱟ᱾ ᱱᱚᱣᱟ ᱚᱛ ᱦᱟᱥᱟ ᱫᱚ ᱠᱚᱭ ᱟᱨ ᱠᱤᱨᱤᱧ ᱠᱟᱛᱮ ᱫᱚ ᱵᱟᱵᱚᱱ ᱦᱟᱛᱟᱣ ᱟᱠᱟᱫᱼᱟ᱾ ᱥᱮᱫᱟᱭ ᱦᱟᱯᱲᱟᱢ ᱠᱚ ᱚᱱᱟ ᱵᱤᱨ ᱵᱩᱨᱩ ᱢᱟᱜ ᱴᱟᱺᱰᱤ ᱠᱟᱛᱮ ᱟᱹᱛᱩ ᱫᱤᱥᱚᱢ ᱠᱚ ᱛᱮᱸᱜᱮᱱ ᱦᱚᱴᱚ ᱟᱠᱟᱫᱼᱟ, ᱵᱟᱹᱫᱽ ᱵᱟᱹᱭᱦᱟᱹᱲ ᱦᱚᱸᱠᱚ ᱵᱮᱱᱟᱣ ᱦᱚᱴᱚ ᱟᱠᱟᱫᱼᱟ᱾ ᱟᱨ ᱱᱚᱣᱟ ᱫᱤᱥᱚᱢ ᱨᱮ ᱚᱠᱚᱭ ᱟᱵᱚᱣᱟᱜ ᱚᱛ ᱦᱟᱥᱟ ᱟᱞᱚ ᱠᱚ ᱦᱟᱛᱟᱣ ᱫᱟᱲᱮᱭᱟᱜ ᱢᱟ ᱢᱮᱱᱛᱮ ᱚᱱᱟ ᱜᱮ ᱠᱟᱹᱱᱩᱱ ᱠᱚ ᱵᱮᱱᱟᱣ ᱦᱚᱴᱚ ᱟᱠᱟᱫᱼᱟ, ᱢᱟᱭᱟᱢ ᱛᱮᱠᱚ ᱚᱞ ᱦᱚᱴᱚ ᱟᱠᱟᱫᱼᱟ᱾ ᱢᱮᱱᱠᱷᱟᱱ ᱛᱮᱦᱮᱧ ᱟᱵᱚ ᱡᱷᱟᱲᱠᱷᱚᱸᱰ ᱫᱤᱥᱚᱢ ᱵᱚᱱ ᱟᱞᱟᱜᱽ ᱠᱮᱜᱼᱟ᱾ ᱡᱷᱟᱲᱠᱷᱚᱸᱰ ᱫᱤᱥᱚᱢ ᱨᱮ ᱟᱞᱮ ᱵᱩᱨᱩ ᱨᱮ ᱞᱤᱧ ᱛᱟᱦᱮᱱᱟ᱾ ᱱᱩᱭ ᱵᱟᱵᱩᱞᱟᱞ ᱥᱚᱨᱮᱱ ᱪᱮ